ᱥᱟᱱᱟᱢ ᱠᱚ ᱡᱚᱦᱟᱨ ᱜᱮ ᱛᱟᱵᱚ, ᱟᱨ ᱢᱤᱫᱴᱮᱱ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱟᱠᱟᱫ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱢᱤᱫ ᱟᱹᱰᱤ ᱫᱩᱠ ᱠᱷᱚᱵᱚᱨ ᱟᱹᱜᱩ ᱠᱟᱛᱮᱧ ᱦᱮᱡ ᱟᱠᱟᱱ ᱛᱟᱵᱚᱱᱟ, ᱟᱨ ᱤᱧ ᱫᱮᱠᱷᱟᱣ ᱟᱯᱮ ᱠᱟᱱ ᱛᱟᱵᱚᱱᱟ᱾ ᱛᱮᱦᱮᱧᱟᱜ ᱰᱮᱴ ᱦᱩᱭᱩᱜ ᱠᱟᱱᱟ 1 ᱡᱩᱱ 2026, ᱟᱨ ᱦᱚᱞᱟ ᱛᱟᱦᱮᱸ ᱠᱟᱱᱟ 31 ᱢᱮ 2026᱾ ᱛᱚ ᱦᱚᱞᱟᱱᱟᱜ ᱜᱷᱚᱴᱚᱱᱟ ᱱᱚᱝᱠᱟ ᱛᱟᱦᱮᱸ ᱠᱟᱱᱟ᱾ ᱟᱨ ᱦᱚᱞᱟ ᱛᱟᱨᱟᱥᱤᱧ ᱵᱮᱲᱟ ᱦᱩᱰᱩᱨ ᱟᱛᱮ ᱫᱟᱜ ᱠᱮᱜᱼᱟᱭ, ᱟᱨ ᱚᱱᱟ ᱦᱩᱰᱩᱨ ᱟᱛᱮ ᱫᱟᱜ ᱥᱟᱶ ᱛᱮᱜᱮ ᱟᱞᱮ ᱱᱚᱣᱟ ᱯᱟᱠᱟᱯᱟᱠᱤ ᱨᱮᱜᱮ ᱢᱤᱫᱴᱟᱝ ᱵᱟᱹᱭᱦᱟᱹᱲ ᱨᱮ ᱵᱟᱨᱭᱟ ᱠᱟᱰᱟ ᱠᱤᱱ ᱟᱹᱛᱤᱧ ᱠᱟᱱ ᱛᱟᱦᱮᱸᱫ᱾ ᱛᱚ ᱩᱱᱠᱤᱱ ᱪᱮᱛᱟᱱ ᱨᱮᱜᱮ, ᱢᱟᱱᱮ ᱪᱮᱫ ᱤᱧ ᱞᱟᱹᱭᱟ, ᱵᱚᱡᱚᱨ ᱧᱩᱨ ᱟᱠᱟᱫ ᱠᱤᱱᱟ, ᱢᱟᱱᱮ ᱢᱤᱫᱴᱟᱝ ᱠᱟᱰᱟ ᱧᱩᱨ ᱠᱟᱣᱫᱮᱭᱟ᱾ ᱟᱨ ᱩᱱᱤ ᱢᱤᱫᱴᱟᱝ ᱠᱟᱰᱟ ᱫᱚ ᱯᱩᱨᱟᱹ ᱜᱚᱡ ᱩᱛᱟᱹᱨ ᱟᱠᱟᱱᱟ ᱚᱱᱟ ᱵᱟᱹᱭᱦᱟᱹᱲ ᱨᱮᱜᱮ᱾ ᱚᱱᱟᱜᱮ ᱛᱟᱵᱚᱱ ᱱᱟᱦᱟᱜ ᱟᱹᱰᱤ ᱫᱩᱠ ᱨᱮᱭᱟᱜ ᱠᱟᱛᱷᱟ ᱫᱚ ᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱱᱤᱛᱚᱜ ᱦᱟᱸᱜ ᱞᱤᱧ ᱪᱟᱞᱟᱜ ᱠᱟᱱᱟ, ᱚᱱᱛᱮ ᱨᱮ ᱤᱧ ᱫᱟᱫᱟ ᱢᱮᱱᱟᱭᱟ᱾ ᱟᱨ ᱚᱱᱟ ᱡᱟᱭᱜᱟ ᱫᱚ ᱱᱟᱦᱟᱜ ᱱᱚᱜᱼᱚ ᱱᱚᱛᱮ ᱛᱟᱵᱚᱱ, ᱚᱱᱟ ᱵᱟᱹᱭᱦᱟᱹᱲ ᱥᱮᱫ ᱫᱚ ᱱᱟᱦᱟᱜ, ᱚᱱᱟ ᱵᱟᱹᱭᱦᱟᱹᱲ ᱫᱚ ᱱᱟᱦᱟᱜ ᱱᱚᱜᱼᱚ ᱱᱚᱛᱮ ᱠᱟᱱᱟ᱾ ᱱᱚᱜᱼᱚᱭ ᱚᱱᱟ ᱵᱟᱹᱭᱦᱟᱹᱲ ᱫᱚ᱾ ᱟᱨ ᱡᱟᱦᱟᱸ ᱠᱟᱰᱟ ᱠᱟᱛᱷᱟ ᱤᱧ ᱞᱟᱹᱭᱮᱫ ᱛᱟᱦᱮᱸᱫ, ᱦᱚᱞᱟᱱᱟᱜ ᱜᱷᱚᱴᱚᱱᱟ, ᱚᱱᱟ ᱫᱚ ᱦᱚᱞᱟ ᱛᱟᱨᱟᱥᱤᱧ ᱵᱮᱲᱟᱭ ᱫᱟᱜ ᱠᱮᱜᱼᱟ ᱦᱩᱰᱩᱨ ᱟᱛᱮ, ᱟᱨ ᱩᱱᱤ ᱠᱟᱰᱟ ᱫᱚ ᱦᱟᱹᱱᱤ ᱦᱟᱸᱰᱮ ᱱᱚᱰᱮ᱾ ᱟᱨ ᱵᱟᱨᱭᱟ ᱠᱟᱰᱟ ᱠᱤᱱ ᱛᱟᱦᱮᱸ ᱠᱟᱱᱟ, ᱟᱨ ᱢᱤᱫᱴᱟᱝ ᱢᱟ ᱜᱚᱡ ᱮᱱᱟ, ᱟᱨ ᱥᱟᱶᱛᱮ ᱟᱨ ᱢᱤᱫᱴᱟᱝ ᱡᱟᱦᱟᱸᱭ ᱠᱟᱰᱟᱭ ᱛᱟᱦᱮᱸ ᱠᱟᱱᱟ, ᱩᱱᱤ ᱦᱚᱸ ᱩᱱᱤ ᱴᱷᱮᱱ ᱜᱮ ᱛᱟᱦᱮᱸ ᱠᱟᱱᱟ᱾ ᱦᱚᱞᱟ ᱢᱟᱠᱚ ᱞᱟᱹᱭᱮᱫᱼᱟ ᱢᱩᱴᱷᱮ ᱚᱸᱰᱮ ᱠᱷᱚᱱ ᱜᱮ ᱵᱟᱭ ᱵᱟᱹᱜᱤᱭᱟᱭ ᱠᱟᱱ ᱛᱟᱦᱮᱸᱫ, ᱟᱨ ᱦᱚᱲ ᱠᱚᱦᱚᱸ ᱵᱟᱭ ᱥᱩᱨ ᱦᱚᱪᱚ ᱟᱠᱚ ᱠᱟᱱ ᱛᱟᱦᱮᱸᱫ᱾ ᱟᱨ ᱛᱮᱦᱮᱧ ᱢᱟ ᱢᱤᱫᱴᱟᱝ ᱜᱮ ᱧᱮᱞᱚᱜ ᱠᱟᱱᱟᱭ, ᱟᱨ ᱢᱤᱫᱴᱟᱝ ᱫᱚ ᱵᱚᱫᱷᱮ ᱪᱟᱞᱟᱣᱮᱱᱟᱭ, ᱥᱮ ᱡᱟᱦᱟᱸᱭ ᱠᱟᱰᱟ ᱢᱟᱹᱞᱤᱠ ᱟᱠᱚ ᱚᱲᱟᱜ ᱦᱚᱲ ᱦᱮᱡ ᱠᱟᱛᱮ ᱩᱱᱤ ᱠᱚ ᱤᱫᱤ ᱠᱮᱫᱮᱭᱟ ᱠᱚ᱾ ᱟᱨ ᱱᱚᱱᱛᱮ ᱨᱮ ᱛᱤᱱᱟᱹᱜ ᱜᱟᱱ ᱦᱚᱲ ᱠᱚ ᱫᱩᱲᱩᱵ ᱟᱠᱟᱱᱟ, ᱤᱧ ᱠᱩᱞᱤᱭᱮᱫ ᱠᱚᱣᱟ ᱱᱟᱦᱟᱜ᱾ ᱟᱨ ᱩᱱᱤ ᱠᱟᱰᱟ ᱫᱚ ᱦᱟᱹᱱᱤ ᱯᱩᱨᱟᱹ ᱚᱱᱟ ᱤᱭᱟᱹ ᱨᱮ ᱟᱹᱛᱤᱧ ᱠᱟᱱ ᱛᱟᱦᱮᱸᱫ ᱮ, ᱱᱚᱣᱟ ᱪᱮᱫ ᱠᱚ ᱞᱟᱹᱭᱟ, ᱵᱟᱹᱭᱦᱟᱹᱲ ᱨᱮ᱾ ᱟᱨ ᱫᱟᱜ ᱠᱮᱜᱼᱟᱭ, ᱦᱩᱰᱩᱨ ᱟᱛᱮ ᱫᱟᱜ ᱠᱮᱜᱼᱟᱭ, ᱵᱤᱡᱽᱞᱤ ᱠᱮᱜᱼᱟᱭ, ᱪᱮᱴᱮᱨ ᱠᱚ ᱧᱩᱨ ᱠᱮᱜᱼᱟ, ᱴᱷᱟᱭ ᱠᱮᱜᱼᱟᱭ᱾ ᱟᱨ ᱚᱱᱟ ᱴᱷᱟᱭ ᱨᱮᱜᱮ ᱱᱩᱭ ᱫᱚ ᱱᱚᱰᱮ ᱜᱮ ᱯᱩᱨᱟᱹ ᱜᱚᱡ ᱩᱛᱟᱹᱨ ᱮᱱᱟ᱾ ᱠᱟᱰᱟ ᱢᱟᱹᱞᱤᱠ ᱫᱚ ᱱᱟᱦᱟᱜ ᱚᱠᱚᱭ ᱛᱟᱵᱚ? ᱚ ᱦᱚᱸ, ᱱᱩᱭ ᱫᱚ ᱟᱹᱵᱤᱱᱤᱡ ᱠᱟᱰᱟ ᱜᱮ? ᱟᱪᱪᱷᱟ, ᱟᱫᱚ ᱱᱩᱭ ᱢᱟ ᱦᱚᱞᱟ ᱱᱚᱝᱠᱟᱭ ᱱᱚᱥᱴᱚᱭᱮᱱᱟ᱾ ᱦᱮᱸ᱾ ᱟᱨ ᱢᱤᱫᱴᱟᱝ ᱫᱚ? ᱟᱨ ᱢᱤᱫᱴᱟᱝ ᱫᱚ ᱵᱤᱪᱠᱤᱞ ᱥᱟᱞᱟᱜ ᱪᱟᱞᱟᱣ ᱟᱠᱟᱱᱟ᱾ ᱵᱤᱪᱠᱤᱞ ᱥᱟᱞᱟᱜ ᱪᱟᱞᱟᱣᱮᱱᱟ᱾ ᱚᱠᱚᱭ ᱫᱚ ᱟᱨᱦᱚᱸ ᱯᱟᱱᱛᱮ ᱦᱮᱡ ᱞᱮᱱᱟᱭ ᱛᱮ? ᱟᱞᱮᱭᱤᱡ ᱠᱚᱲᱟ ᱜᱤᱫᱽᱨᱟᱹ ᱜᱮ ᱵᱟᱭ ᱦᱮᱡ ᱟᱠᱟᱱᱟ᱾ ᱵᱟᱝᱟ, ᱵᱟᱝᱟ᱾ ᱮᱱᱟ ᱧᱮᱞ ᱫᱚ ᱦᱟᱸᱰᱮ ᱤᱧ ᱟᱨ ᱠᱩᱞᱤ ᱵᱟᱲᱟᱧ ᱠᱟᱱ ᱛᱟᱦᱮᱸᱫ, ᱟᱫᱚᱧ ᱢᱮᱛᱟᱭ ᱠᱟᱱᱟ, ᱱᱚᱜᱼᱚ ᱱᱚᱰᱮ ᱜᱮ ᱠᱟᱛᱷᱟ ᱞᱟᱢ ᱵᱟᱹᱵᱩ᱾ ᱱᱚᱰᱮ ᱠᱚ ᱦᱮᱡ ᱞᱮᱱᱟ, ᱧᱤᱫᱟᱹ ᱛᱤᱨᱮ ᱪᱚ ᱠᱚ ᱨᱩᱣᱟᱹᱲ ᱮᱱᱟ, ᱢᱮᱛᱟᱭ ᱠᱟᱱᱟ᱾ ᱫᱮᱠᱷᱤ ᱪᱮᱫ ᱠᱚ ᱠᱚ ᱞᱟᱹᱭ ᱵᱟᱲᱟᱭᱮᱫᱼᱟ ᱠᱚ᱾ ᱦᱤᱡᱩᱜ ᱠᱟᱱᱟ ᱦᱟᱸᱜ ᱠᱚ᱾ ᱦᱤᱡᱩᱜ ᱠᱟᱱᱟ ᱠᱚ ᱱᱟᱦᱟᱜ᱾ ᱚ ᱦᱚᱸ᱾ ᱛᱟᱨᱯᱚᱨᱮ ᱤᱫᱤᱭᱮᱭᱟ ᱯᱮ ᱥᱮ ᱯᱮ ᱵᱟᱹᱜᱤ ᱦᱚᱴᱚᱭᱟ ᱱᱟᱦᱟᱜ ᱚᱱᱛᱮ ᱨᱮᱜᱮ? ᱚᱸᱰᱮ ᱜᱮᱞᱮ ᱛᱚᱯᱟᱭᱟ, ᱚᱱᱮ ᱠᱩᱲᱤ ᱠᱚ ᱡᱚᱛᱚ ᱥᱟᱹᱵᱲᱤ ᱠᱚᱞᱮ ᱟᱹᱜᱩ ᱠᱟᱜᱼᱟ ᱦᱟᱱᱮ᱾ ᱱᱚᱛᱮ ᱨᱮᱜᱮ ᱯᱮ ᱛᱚᱯᱟᱭᱟ? ᱛᱚᱯᱟᱭᱟ, ᱱᱩᱭ ᱫᱚ ᱚᱠᱟ ᱥᱮᱫ ᱛᱮᱢ ᱜᱚᱜ? ᱦᱳᱭ, ᱦᱳᱭ, ᱪᱮᱫ ᱞᱮᱠᱟᱛᱮ ᱩᱱ ᱢᱟᱨᱟᱝ ᱤᱡ ᱫᱚᱢ ᱤᱫᱤᱭᱮᱭᱟ? ᱫᱷᱟᱨᱮ, ᱟᱲᱮ ᱫᱷᱟᱨᱮ ᱧᱚᱜ ᱨᱮᱞᱮ ᱦᱳᱭ, ᱟᱲᱮ ᱛᱚᱯᱟᱭᱟ, ᱫᱷᱟᱨᱮ ᱧᱚᱜ ᱨᱮ᱾ ᱪᱟᱥ ᱵᱚᱨᱪᱚᱝ ᱟᱞᱚᱢ ᱪᱟᱥᱟ, ᱮᱸᱰᱮᱱᱟᱜ ᱦᱳᱭ, ᱦᱳᱭ, ᱦᱳᱭ᱾ ᱠᱷᱤᱛᱤᱯᱩᱨᱚᱱ ᱦᱩᱭᱩᱜᱼᱟ᱾ ᱦᱳᱭ, ᱠᱷᱤᱛᱤᱯᱩᱨᱚᱱ ᱮᱢ ᱤᱫᱤᱭᱟ, ᱟᱫᱚ ᱮᱸᱰᱮ ᱫᱚ ᱟᱞᱚᱢ ᱪᱟᱥ ᱥᱮᱴᱮᱨᱟ, ᱵᱟᱨ ᱥᱮᱨᱢᱟ ᱜᱟᱱ ᱫᱚ᱾ ᱦᱳᱭ, ᱦᱳᱭ, ᱦᱳᱭ᱾ ᱤᱱᱟᱹ ᱠᱷᱟᱱ ᱜᱮ ᱱᱟᱦᱟᱜ ᱱᱩᱭ ᱦᱚᱸ ᱤᱭᱟᱹ ᱪᱟᱵᱟᱜᱼᱟ᱾ ᱞᱟᱸᱵᱟ ᱪᱟᱵᱟᱜᱼᱟ᱾ ᱞᱟᱸᱵᱟ ᱪᱟᱵᱟᱜᱼᱟ᱾ ᱛᱚ ᱵᱚᱭᱦᱟ ᱠᱚᱯᱮ ᱧᱮᱞ ᱠᱮᱫᱮ ᱛᱟᱵᱚᱱᱟ, ᱟᱨ ᱠᱤᱪᱷᱩ ᱫᱤᱱ ᱢᱟᱲᱟᱝ ᱨᱮ ᱱᱩᱭ ᱡᱟᱦᱟᱸᱭ ᱠᱟᱰᱟ ᱢᱟᱹᱞᱤᱠ ᱱᱟᱦᱟᱜ ᱢᱟᱨᱟᱝᱵᱟ ᱦᱩᱭᱩᱜ ᱛᱟᱵᱚᱱᱟ, ᱟᱨ ᱱᱩᱭ ᱢᱤᱫ ᱫᱤᱱ ᱤᱧ ᱜᱟᱰᱟ ᱥᱮᱫ ᱨᱤᱧ ᱛᱩᱯᱩᱱ ᱠᱟᱱᱟ, ᱟᱨ ᱱᱩᱠᱤᱱ ᱠᱟᱰᱟ ᱜᱮ ᱚᱠᱟ ᱥᱮᱫ ᱪᱚᱠᱤᱱ ᱪᱟᱞᱟᱣ ᱞᱮᱱᱟ, ᱟᱫᱚ ᱤᱧ ᱦᱚᱸ ᱚᱱᱛᱮ ᱨᱮ ᱧᱟᱢ ᱠᱤᱫᱤᱧᱟ, ᱟᱫᱚ ᱠᱩᱞᱤᱧ ᱠᱟᱱᱟ, "ᱵᱟᱹᱵᱩ, ᱱᱚᱛᱮ ᱨᱮ ᱟᱸᱡᱚᱢ ᱟᱠᱟᱫᱼᱟ ᱠᱟᱰᱟ ᱱᱩᱠᱤᱱ ᱴᱚᱴ ᱠᱚᱣᱟᱜ ᱠᱤᱱ ᱛᱟᱦᱮᱱᱟ?" ᱛᱟᱨᱯᱚᱨᱮ ᱟᱫᱚᱧ ᱢᱮᱱᱮᱫᱼᱟ, "ᱵᱟᱝᱟ, ᱱᱚᱛᱮ ᱫᱚ ᱵᱟᱹᱠᱤᱱ ᱦᱮᱡ ᱟᱠᱟᱱᱟ᱾" ᱛᱚ ᱠᱤᱪᱷᱩ ᱫᱤᱱ ᱢᱟᱲᱟᱝ ᱨᱮ ᱟᱫ ᱞᱮᱫ ᱠᱤᱱᱟᱭ, ᱟᱨ ᱛᱚ ᱩᱱ ᱡᱚᱠᱷᱚᱱ ᱤᱧᱮ ᱠᱩᱞᱤ ᱵᱟᱲᱟᱧ ᱠᱟᱱ ᱛᱟᱦᱮᱸᱫ, ᱛᱚ ᱚᱱᱟᱛᱤᱧ ᱪᱤᱱᱦᱟᱹᱣ ᱠᱟᱫᱮᱭᱟ, ᱩᱱᱤ ᱢᱟᱨᱟᱝᱵᱟ ᱦᱚᱲ ᱛᱟᱵᱚ᱾ ᱟᱨ ᱛᱮᱦᱮᱧ ᱟᱹᱠᱤᱱᱤᱡ ᱠᱟᱰᱟ ᱜᱮ ᱱᱚᱰᱮ ᱦᱚᱞᱟ ᱪᱮᱴᱮᱨ ᱛᱮ ᱜᱚᱡ ᱟᱠᱟᱱᱟᱭ᱾ ᱫᱮᱠᱷᱟ, ᱥᱩᱨ ᱧᱚᱜ ᱠᱷᱚᱱᱤᱧ ᱫᱮᱠᱷᱟᱣ ᱟᱯᱮ ᱠᱟᱱ ᱛᱟᱵᱚᱱᱟ, ᱤᱧ ᱪᱟᱞᱟᱜ ᱠᱟᱹᱱᱟᱹᱧ᱾ ᱚᱱᱟ ᱤᱭᱟᱹ ᱡᱟᱦᱟᱸ ᱨᱮ ᱠᱟᱰᱟᱭ ᱜᱚᱡ ᱟᱠᱟᱱᱟ, ᱚᱱᱟ ᱦᱩᱭᱩᱜ ᱠᱟᱱᱟ ᱦᱟᱹᱱᱤ ᱦᱟᱸᱰᱮ᱾ ᱱᱚᱜᱼᱚᱭ ᱩᱱᱤ ᱠᱟᱰᱟ, ᱠᱷᱩᱵ ᱢᱟᱨᱟᱝ ᱠᱟᱰᱟ ᱠᱟᱱᱟᱭ᱾ ᱟᱨ ᱢᱟᱱᱮ ᱪᱮᱫ ᱤᱧ ᱞᱟᱹᱭᱟ, ᱱᱚᱰᱮ ᱱᱚᱣᱟ ᱵᱟᱹᱭᱦᱟᱹᱲ ᱨᱮ ᱟᱹᱛᱤᱧ ᱠᱟᱱ ᱛᱟᱦᱮᱱᱟᱭ᱾ ᱟᱨ ᱱᱚᱣᱟ ᱟᱹᱛᱤᱧ ᱥᱚᱢᱚᱭ ᱨᱮᱜᱮ ᱢᱟᱱᱮ ᱴᱷᱮᱨ ᱛᱮ ᱜᱚᱡ ᱮᱱᱟᱭ, ᱴᱷᱮᱨ ᱪᱮᱴᱮᱨ ᱛᱮ ᱜᱚᱡ ᱟᱠᱟᱱᱟᱭ᱾ ᱱᱚᱜᱼᱚᱭ ᱛᱤᱱᱟᱹᱜ ᱢᱟᱨᱟᱝ ᱮ ᱧᱮᱞᱚᱜ ᱠᱟᱱᱟ ᱵᱷᱟᱭ᱾ ᱵᱟᱨᱭᱟ ᱠᱤᱱ ᱛᱟᱦᱮᱸ ᱠᱟᱱᱟ, ᱵᱟᱨᱭᱟ ᱨᱮ ᱱᱚᱜᱼᱚᱭ ᱢᱤᱫᱴᱟᱝ ᱫᱚᱭ ᱵᱚᱸᱜᱟᱭᱮᱱᱟᱭ ᱚᱸᱰᱮ᱾ ᱱᱚᱜᱼᱚ ᱱᱚᱝᱠᱟ ᱜᱷᱚᱴᱚᱱᱟ ᱛᱟᱦᱮᱸ ᱠᱟᱱ ᱛᱟᱵᱚᱱᱟ ᱦᱚᱞᱟᱱᱟᱜ᱾ ᱟᱨ ᱱᱮᱛᱟᱨ ᱫᱚ ᱱᱚᱜᱼᱚ ᱱᱚᱝᱠᱟ ᱡᱩᱫᱤ ᱫᱟᱜ ᱠᱚ, ᱨᱤᱢᱤᱞ ᱠᱚᱭ ᱨᱟᱠᱟᱵ ᱠᱮᱜᱼᱟ, ᱫᱟᱜ ᱠᱚ ᱦᱤᱡᱩᱜ ᱞᱮᱠᱟ ᱠᱚᱯᱮ ᱧᱮᱞᱮᱜᱼᱟ, ᱛᱚ ᱡᱟᱦᱟᱸᱭ ᱠᱚᱜᱮ ᱡᱟᱦᱟᱸ ᱠᱚ ᱥᱮᱫ ᱯᱮ ᱪᱟᱞᱟᱜ ᱠᱟᱱᱟ ᱯᱮ, ᱟᱨ ᱵᱟᱦᱨᱮ ᱠᱚᱨᱮ ᱟᱞᱚᱯᱮ ᱛᱟᱦᱮᱱ ᱛᱟᱵᱚᱱᱟ᱾ ᱱᱚᱜᱼᱚ ᱱᱚᱝᱠᱟ ᱱᱮᱛᱟᱨ ᱫᱚ ᱪᱮᱴᱮᱨ ᱠᱚ ᱱᱚᱜᱼᱚᱭ ᱯᱩᱨᱟᱹ ᱱᱚᱜᱼᱚᱭ ᱵᱟᱹᱫᱽ ᱨᱮ ᱧᱩᱨ ᱠᱟᱜᱼᱟᱭ᱾ ᱱᱚᱰᱮ ᱫᱟᱨᱮ ᱦᱚᱸ ᱵᱟᱹᱪᱩᱜ ᱥᱮ ᱢᱤᱫᱴᱟᱝ ᱜᱟᱱ ᱯᱩᱨ ᱦᱚᱸ ᱵᱟᱹᱪᱩᱜ᱾ ᱵᱤᱪᱟᱹᱨᱟ ᱠᱟᱰᱟ ᱚᱸᱰᱮ ᱟᱹᱛᱤᱧ ᱠᱟᱱ ᱛᱟᱦᱮᱱᱟᱭ ᱨᱮᱸᱜᱮᱡ ᱡᱟᱞᱟᱛᱮ, ᱚᱸᱰᱮ ᱜᱮ ᱪᱮᱴᱮᱨ ᱧᱩᱨ ᱮᱱᱟ᱾ ᱛᱚ ᱤᱧ ᱚᱱᱟ ᱠᱚᱜᱮ ᱟᱯᱮᱧ ᱞᱟᱹᱭ ᱟᱯᱮ ᱠᱟᱱ ᱛᱟᱵᱚᱱᱟ᱾ ᱢᱟᱱᱮ ᱦᱚᱭ ᱫᱟᱜ ᱠᱚ ᱡᱮᱛᱮ ᱵᱮᱲᱮ ᱦᱤᱡᱩᱜᱼᱟ, ᱟᱫᱚ ᱵᱟᱦᱨᱮ ᱠᱚ ᱥᱮᱫ ᱨᱮ ᱟᱞᱚᱯᱮ ᱛᱟᱦᱮᱱ ᱛᱟᱵᱚᱱᱟ᱾ ᱯᱩᱨᱟᱹ ᱡᱟᱦᱟᱸ ᱥᱮᱫ ᱯᱮ ᱪᱟᱞᱟᱜ ᱨᱮᱦᱚᱸ ᱟᱞᱚᱯᱮ ᱵᱷᱟᱹᱵᱤᱭᱟ ᱡᱮ ᱤᱧ ᱥᱮᱴᱮᱨ ᱜᱚᱫᱚᱜ ᱟᱹᱧ ᱢᱮᱱᱛᱮ ᱫᱚ᱾ ᱟᱯᱮ ᱧᱮᱞ ᱞᱮᱯᱮ, ᱡᱟᱦᱟᱸᱭ ᱚᱲᱟᱜ ᱠᱚᱨᱮ ᱜᱮ ᱵᱚᱞᱚᱱ ᱯᱮ, ᱛᱟᱺᱜᱤ ᱯᱮ, ᱦᱚᱭ ᱫᱟᱜ ᱪᱟᱵᱟ ᱞᱮᱱᱠᱷᱟᱱ ᱟᱫᱚ ᱦᱤᱡᱩᱜ ᱯᱮ᱾ ᱟᱨ ᱪᱮᱫ ᱤᱧ ᱞᱟᱹᱭᱟ, ᱱᱚᱜᱼᱚ ᱱᱚᱝᱠᱟ ᱟᱹᱰᱤ ᱥᱮᱰ ᱠᱷᱚᱵᱚᱨ ᱛᱟᱵᱚ, ᱟᱹᱰᱤ ᱥᱮᱰ ᱱᱤᱭᱩᱡᱽ ᱛᱟᱵᱚ ᱛᱮᱦᱮᱧᱟᱜ ᱫᱚ᱾ ᱚᱸᱰᱮ, ᱚᱱᱟ ᱤᱭᱟᱹ ᱠᱷᱟᱱ, ᱚᱱᱟ ᱟᱵᱚ ᱡᱮᱢᱚᱱ ᱱᱚᱣᱟ ᱵᱮᱥᱤ᱾ ᱦᱳᱭ, ᱦᱳᱭ, ᱚᱱᱟ ᱟᱨ ᱱᱚᱰᱮ, ᱱᱚᱝᱠᱟᱱ ᱡᱟᱭᱜᱟ, ᱱᱚᱜᱼᱚ ᱱᱚᱝᱠᱟᱱ ᱡᱟᱭᱜᱟ᱾ ᱠᱷᱟᱹᱞᱤ ᱫᱚ ᱵᱟᱭ ᱱᱚᱝᱠᱟᱜᱼᱟ, ᱵᱩᱡᱷᱟᱹᱣ? ᱚᱱᱮ, ᱚᱱᱮ᱾ ᱢᱟᱱᱮ ᱡᱚᱢᱟᱜ ᱦᱚᱸ ᱵᱟᱭ ᱪᱟᱵᱟ ᱜᱚᱫ ᱞᱮᱜᱼᱟ᱾ ᱵᱟᱨᱭᱟ ᱠᱤᱱ ᱛᱟᱦᱮᱸ ᱠᱟᱱᱟ᱾ ᱧᱤᱫᱟᱹ ᱵᱷᱤᱛᱨᱤ ᱩᱱᱤ ᱜᱟᱛᱮ ᱠᱚ ᱦᱮᱡ ᱮᱱ ᱛᱮ ᱜᱟᱛᱮ ᱤᱭᱟᱹᱛᱮ ᱥᱟᱞᱟᱜ ᱮ ᱪᱟᱞᱟᱣᱮᱱᱟ᱾ ᱩᱱᱠᱩ ᱞᱟᱞ ᱠᱟᱢᱟᱨ ᱨᱮ᱾ ᱦᱳᱭ, ᱱᱚᱰᱮ ᱛᱟᱦᱮᱸ ᱠᱟᱱ ᱫᱚ᱾ ᱟᱨ ᱱᱩᱭ ᱡᱮᱛᱮ ᱵᱮᱲᱟ ᱛᱟᱦᱮᱸ ᱠᱟᱱᱟ, ᱦᱟᱹᱱᱤ ᱦᱚᱸ ᱛᱟᱦᱮᱸ ᱠᱟᱱᱟ᱾ ᱚᱠᱚᱭ ᱨᱟᱹᱜᱤ ᱠᱟᱱᱟᱭ? ᱞᱟᱜᱟ ᱠᱟᱱᱟᱭ᱾ ᱛᱷᱤᱨᱚᱜ ᱯᱮᱥᱮ᱾ ᱦᱚᱨᱦᱚ ᱠᱟᱫᱮ ᱵᱟ? ᱦᱚᱨᱦᱚ ᱠᱟᱫᱮ᱾ ᱱᱟᱛᱮ ᱠᱷᱚᱱ ᱴᱚᱴᱠᱚ ᱠᱟᱛᱮ ᱠᱚ ᱦᱮᱡ᱾ ᱛᱟᱭᱚᱢ ᱛᱮ ᱵᱟᱠᱚ ᱟᱹᱜᱩ᱾ ᱱᱤᱛᱚᱜ ᱠᱷᱩᱵ ᱠᱚᱢ ᱯᱟᱜᱽᱨᱟ ᱢᱮᱱᱟᱜ ᱠᱚ, ᱜᱚᱡ ᱪᱟᱵᱟᱭᱮᱱᱟ ᱠᱚ᱾ ᱯᱟᱜᱽᱨᱟ ᱢᱟᱲᱟᱝ ᱞᱮ ᱮᱢᱟᱫ ᱠᱚᱜᱮ, ᱤᱱᱟᱹ ᱯᱚᱨᱮ ᱯᱚᱨᱮ ᱫᱚᱠᱚ ᱟᱹᱜᱩ ᱠᱟᱫᱟ᱾ ᱦᱳᱭ, ᱤᱱᱟᱹ ᱯᱚᱨᱮ, ᱯᱟᱜᱽᱨᱟ ᱯᱚᱨᱮ ᱯᱚᱨᱮ᱾